ᱛᱚ ᱦᱮᱞᱳ ᱜᱟᱭᱤᱥ, ᱟᱨ ᱱᱚᱣᱟ ᱵᱷᱤᱰᱤᱭᱳ ᱡᱟᱦᱟᱸᱭ ᱯᱮ ᱧᱮᱞᱮᱫ ᱠᱟᱱ, ᱛᱚ ᱠᱷᱟᱨᱟᱯ ᱟᱞᱚ ᱯᱮ ᱵᱷᱟᱹᱵᱤᱭᱟ, ᱱᱚᱣᱟ ᱛᱷᱚᱲᱟ ᱛᱷᱚᱲᱟ ᱠᱞᱤᱯ ᱨᱮ ᱟᱹᱰᱤ ᱠᱷᱟᱨᱟᱯ ᱠᱷᱟᱨᱟᱯ ᱜᱮ ᱢᱮᱱᱟᱜᱼᱟ᱾ ᱛᱚ ᱵᱷᱤᱰᱤᱭᱳ ᱥᱩᱴ ᱩᱱᱟᱹᱜ ᱵᱟᱝ ᱜᱟᱱ ᱠᱟᱱᱟ᱾ ᱛᱚ ᱯᱷᱟᱭᱱᱟᱞᱤ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱭᱤᱥ, ᱟᱨ ᱟᱹᱰᱤ ᱫᱤᱱ ᱠᱷᱚᱱ ᱵᱷᱤᱰᱤᱭᱳ ᱥᱩᱴ ᱵᱟᱝ ᱦᱩᱭ ᱞᱮᱱᱟ᱾ ᱛᱚ ᱯᱷᱟᱭᱱᱟᱞᱤ ᱟᱨ ᱛᱮᱦᱮᱧ ᱵᱷᱤᱰᱤᱭᱳ ᱥᱩᱴ ᱦᱩᱭᱩᱜ ᱠᱟᱱᱟ᱾ ᱛᱚ ᱟᱨ ᱚᱲᱟᱜ ᱵᱟᱦᱨᱮ ᱠᱷᱚᱱᱤᱧ ᱦᱮᱡ ᱮᱱᱟ, ᱛᱚ ᱵᱷᱤᱰᱤᱭᱳ ᱢᱟ ᱵᱟᱹᱧ ᱥᱩᱴ ᱫᱟᱲᱮᱭᱟᱜ ᱠᱟᱱ ᱛᱟᱦᱮᱸᱫ᱾ ᱛᱚ ᱯᱷᱟᱭᱱᱟᱞᱤ ᱟᱨ ᱠᱟᱹᱴᱤᱡ ᱵᱮᱥᱛᱚ ᱧᱚᱜ ᱛᱟᱦᱮᱱᱟ, ᱚᱱᱟ ᱠᱷᱟᱹᱛᱤᱨ ᱟᱨ ᱵᱷᱤᱰᱤᱭᱳ ᱠᱚ ᱵᱟᱹᱧ ᱥᱩᱴ ᱫᱟᱲᱮᱭᱟᱜ ᱠᱟᱱ ᱛᱟᱦᱮᱸᱫ᱾ ᱛᱚ ᱯᱷᱟᱭᱱᱟᱞᱤ ᱟᱨ ᱛᱮᱦᱮᱧ ᱴᱟᱭᱤᱢ ᱧᱟᱢ ᱠᱟᱫᱟ, ᱛᱚ ᱵᱷᱤᱰᱤᱭᱳ ᱥᱩᱴᱮᱜᱼᱟ᱾ ᱛᱚ ᱜᱟᱛᱮ ᱠᱚ ᱟᱨ ᱚᱠᱟ ᱞᱮᱠᱟ ᱢᱮᱱᱟᱜ ᱯᱮᱭᱟ? ᱟᱨ ᱟᱹᱰᱤ ᱫᱤᱱ ᱠᱷᱚᱱ ᱵᱟᱵᱚᱱ ᱧᱮᱯᱮᱞ ᱵᱟᱲᱟ ᱠᱟᱱᱟ᱾ ᱛᱚ ᱯᱷᱟᱭᱱᱟᱞᱤ ᱟᱨ ᱛᱮᱦᱮᱧ ᱱᱟᱦᱟᱜ ᱵᱚᱱ ᱧᱮᱯᱮᱞᱚᱜ ᱠᱟᱱᱟ᱾ ᱛᱚ ᱟᱨ ᱜᱟᱛᱮ ᱠᱚ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱵᱮᱥ ᱯᱮ ᱵᱩᱡᱷᱟᱹᱣ ᱠᱷᱟᱱ ᱞᱟᱭᱤᱠ ᱯᱮ, ᱠᱚᱢᱮᱱᱴ ᱯᱮ᱾ ᱪᱚᱞᱚ ᱛᱟᱦᱮᱱ ᱟᱨ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱸᱰᱮ ᱥᱩᱠᱟᱹᱧ ᱛᱟᱥᱮ ᱟᱠᱟᱫ ᱠᱚᱣᱟ ᱦᱮᱱᱟᱝᱚᱜ᱾ ᱛᱚ ᱩᱱᱠᱩ ᱠᱚᱜᱮ ᱠᱟᱹᱴᱤᱡ ᱧᱮᱞ ᱵᱟᱲᱟ ᱦᱩᱭᱩᱜᱼᱟ, ᱪᱚᱧ ᱫᱮᱠᱷᱟᱣ ᱟᱯᱮᱭᱟ᱾ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱟᱨ ᱥᱩᱠᱟᱹ ᱱᱚᱜᱼᱚ ᱱᱚᱝᱠᱟ ᱩᱱᱠᱩ ᱛᱚᱨᱟ, ᱟᱨ ᱱᱚᱸᱰᱮ ᱥᱩᱠᱟᱹ ᱢᱮᱱᱟᱜ ᱠᱚᱣᱟ ᱱᱚᱸᱰᱮ᱾ ᱛᱚ ᱯᱷᱟᱭᱱᱟᱞᱤ ᱟᱨ ᱠᱚ ᱧᱮᱞ ᱠᱚᱣᱟ ᱱᱩᱜᱼᱩ ᱱᱩᱠᱩ᱾ ᱳ ᱵᱷᱟᱭ ᱥᱟᱵ, ᱢᱩᱡᱽ ᱡᱚᱵᱚᱨᱫᱚᱥ ᱢᱩᱡᱽ᱾ ᱛᱚ ᱯᱷᱟᱭᱱᱟᱞᱤ ᱟᱨ ᱱᱚᱸᱰᱮ ᱥᱩᱠᱟᱹ ᱴᱷᱮᱱ ᱟᱨ ᱢᱩᱡ ᱱᱚᱸᱰᱮ ᱛᱟᱦᱮᱸ ᱞᱮᱱᱟ ᱠᱚ᱾ ᱛᱚ ᱯᱷᱟᱭᱱᱟᱞᱤ ᱟᱨ ᱟᱯᱮ ᱠᱚ ᱫᱮᱠᱷᱟ ᱠᱷᱟᱹᱛᱤᱨ ᱱᱩᱠᱩ ᱢᱩᱡ ᱧᱮᱞ ᱫᱟᱲᱮᱭᱟᱜ ᱠᱟᱱᱟ ᱯᱮ ᱱᱩᱠᱩ᱾ ᱟᱨ ᱛᱷᱚᱲᱟ ᱠᱟᱹᱴᱤᱡ ᱡᱩᱢ ᱠᱟᱹᱴᱤᱡ ᱤᱧ ᱠᱚᱢ ᱧᱚᱜ ᱠᱮᱫᱟ᱾ ᱛᱚ ᱯᱷᱟᱭᱱᱟᱞᱤ ᱟᱨ ᱱᱚᱜᱼᱚᱭ ᱧᱮᱞᱚᱜ ᱯᱮ ᱟᱨ ᱚᱱᱛᱮ ᱨᱮ ᱜᱚᱜᱚᱣᱟᱜ ᱥᱟᱹᱲᱤ ᱢᱮᱱᱟᱜᱼᱟ, ᱛᱚ ᱚᱱᱛᱮ ᱨᱮ ᱢᱩᱡ ᱢᱮᱱᱟᱜ ᱠᱚᱣᱟ, ᱩᱱᱠᱩ ᱧᱮᱞ ᱫᱟ ᱚᱱᱛᱮ ᱨᱮ ᱥᱟᱹᱲᱤ ᱢᱮᱱᱟᱜᱼᱟ ᱜᱚᱜᱚᱣᱟᱜ ᱥᱟᱹᱲᱤ᱾ ᱛᱚ ᱚᱱᱛᱮ ᱨᱮᱦᱚᱸ ᱟᱹᱰᱤ ᱡᱚᱵᱚᱨᱫᱚᱥ ᱢᱩᱡ ᱢᱮᱱᱟᱜ ᱠᱚᱣᱟ᱾ ᱛᱚ ᱪᱚᱞᱚ ᱧᱮᱞ ᱠᱚ ᱞᱮᱜᱮ᱾ ᱟᱨ ᱧᱮᱞ ᱱᱚᱜᱼᱚᱭ ᱜᱚᱜᱚᱣᱟᱜ ᱥᱟᱹᱲᱤ ᱥᱮᱱ ᱥᱮᱴᱮᱨ ᱮᱱᱟ ᱯᱷᱟᱭᱱᱟᱞᱤ᱾ ᱟᱨ ᱱᱚᱜᱼᱚᱭ ᱧᱮᱞᱚᱜ ᱠᱟᱱᱟ ᱜᱚᱜᱚᱣᱟᱜ ᱥᱟᱹᱲᱤ ᱥᱮᱱ ᱠᱟᱛᱮ ᱥᱟᱭᱤᱰ ᱥᱟᱭᱤᱰ ᱛᱮ, ᱟᱨ ᱚᱱᱛᱮ ᱧᱮᱞ ᱢᱮ ᱪᱮᱛᱟᱱ ᱥᱮᱱ ᱨᱮ, ᱚᱱᱟ ᱪᱮᱛᱟᱱ ᱥᱮᱱ ᱠᱟᱛᱮ ᱦᱮᱡ ᱠᱟᱱᱟ ᱠᱚ ᱱᱚᱣᱟ ᱥᱟᱭᱤᱰ ᱞᱩᱜᱽᱲᱤ ᱥᱟᱭᱤᱰ ᱥᱟᱭᱤᱰ ᱛᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱛᱟᱱ ᱪᱮᱛᱟᱱ ᱛᱮᱠᱚ ᱦᱮᱡ ᱠᱟᱱᱟ, ᱯᱩᱨᱟᱹ ᱴᱨᱮᱱ ᱞᱟᱭᱤᱱ ᱞᱮᱠᱟ᱾ ᱟᱨ ᱱᱚᱜᱼᱚ ᱱᱚᱝᱠᱟ ᱯᱩᱨᱟᱹ ᱥᱟᱭᱤᱰ ᱥᱟᱭᱤᱰ ᱛᱮᱠᱚ ᱪᱟᱞᱟᱣ ᱠᱟᱱᱟ ᱢᱩᱡ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱯᱷᱟᱭᱱᱟᱞᱤ ᱪᱚᱞᱚ ᱟᱨ ᱧᱮᱞ ᱠᱚ ᱞᱮᱜᱮ ᱵᱚᱱ ᱥᱩᱠᱟᱹ ᱟᱨ ᱫᱮᱠᱷᱟᱣ ᱟᱯᱮ ᱠᱟᱹᱱᱟᱹᱧ ᱥᱩᱠᱟᱹ᱾ ᱛᱚ ᱱᱚᱣᱟ ᱚᱪᱚᱜ ᱠᱚᱧ ᱟᱨ ᱢᱩᱡ ᱫᱚ ᱦᱤᱞᱟᱹᱜ ᱟᱠᱚ, ᱟᱹᱰᱤ ᱢᱚᱴᱷᱮ ᱢᱩᱡ ᱢᱮᱱᱟᱜ ᱠᱚᱣᱟ᱾ ᱛᱚ ᱯᱷᱟᱭᱱᱟᱞᱤ ᱪᱚᱞᱚ ᱧᱮᱞ ᱠᱚ ᱞᱮᱜᱮ ᱵᱚᱱ᱾ ᱛᱚ ᱩᱱᱠᱩ ᱟᱹᱰᱤ ᱢᱟᱱ ᱴᱷᱤᱠ ᱢᱩᱡ ᱠᱚ ᱞᱟᱜᱟᱣ ᱠᱟᱱᱟ᱾ ᱛᱚ ᱩᱱᱠᱩ ᱱᱚᱝᱠᱟ ᱪᱮᱛᱟᱱ ᱠᱷᱚᱱ ᱧᱮᱞ ᱠᱚᱣᱟ ᱵᱚᱱ, ᱵᱟᱵᱚ ᱚᱪᱚᱜ ᱠᱚᱣᱟ᱾ ᱛᱚ ᱢᱩᱡ ᱟᱹᱰᱤ ᱢᱟᱱ ᱴᱷᱤᱠ ᱢᱮᱱᱟᱜ ᱠᱚᱣᱟ᱾ ᱛᱚ ᱯᱷᱟᱭᱱᱟᱞᱤ ᱟᱨ ᱚᱱᱟ ᱵᱩᱨᱩ ᱢᱮᱱᱟᱜᱼᱟ, ᱚᱱᱟ ᱵᱩᱨᱩ ᱛᱮ ᱫᱟᱯᱟᱞ ᱠᱚᱣᱟ ᱵᱚᱱ ᱚᱸᱰᱮ ᱫᱚᱦᱚ ᱦᱚᱴᱚ ᱞᱤᱧ ᱦᱚᱞᱟᱱᱚᱜ᱾ ᱯᱷᱟᱭᱱᱟᱞᱤ ᱟᱨ ᱩᱱᱠᱩ ᱫᱚ ᱛᱮᱦᱮᱧ ᱥᱮᱛᱟᱜ ᱜᱤᱧ ᱛᱟᱥᱮ ᱟᱠᱟᱫ ᱠᱚᱣᱟ᱾ ᱟᱨ ᱩᱱᱠᱩ ᱫᱚ ᱦᱩᱭᱱᱟ ᱠᱚ ᱵᱟᱨᱥᱤᱧ ᱠᱚ ᱦᱩᱭᱱᱟ᱾ ᱛᱚ ᱦᱮᱸ, ᱧᱮᱞ ᱫᱟ ᱯᱮ ᱱᱩᱠᱩ᱾ ᱛᱚ ᱟᱨ ᱱᱩᱠᱩ ᱠᱚ ᱛᱟᱥᱮ ᱟᱠᱟᱫ ᱠᱚᱣᱟᱧ, ᱟᱨ ᱛᱤᱥᱚᱜ ᱱᱟᱦᱟᱜ ᱢᱩᱡ ᱠᱚ ᱱᱩᱠᱩ ᱪᱟᱵᱟᱜ ᱟᱠᱚ᱾ ᱟᱨ ᱱᱩᱠᱩ ᱧᱮᱞ ᱠᱮᱫ ᱠᱚᱣᱟ ᱯᱮ, ᱢᱩᱡ ᱟᱹᱰᱤ ᱢᱚᱡᱽ ᱢᱮᱱᱟᱜ ᱠᱚᱣᱟ᱾ ᱯᱷᱟᱭᱱᱟᱞᱤ ᱜᱟᱛᱮ ᱠᱚ, ᱟᱨ ᱧᱮᱞ ᱠᱮᱫ ᱜᱮᱭᱟ ᱯᱮ ᱛᱚ, ᱡᱟᱦᱟᱸ ᱵᱷᱤᱰᱤᱭᱳ ᱠᱚ ᱵᱮᱥ ᱯᱮ ᱵᱩᱡᱷᱟᱹᱣ ᱠᱮᱫ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱛᱚ ᱧᱟᱯᱟᱢ ᱟᱵᱚᱱ ᱟᱵᱚ ᱱᱮᱠᱥᱴ ᱵᱞᱚᱜ ᱨᱮ᱾ ᱟᱨ ᱜᱟᱛᱮ ᱠᱚ, ᱟᱨ ᱚᱱᱟ ᱵᱟᱲᱜᱮ ᱠᱷᱚᱱᱟᱜ ᱤᱧ ᱫᱮᱠᱷᱟᱣ ᱟᱯᱮ ᱛᱟᱵᱚᱱᱟ ᱱᱟᱦᱟᱜ᱾ ᱛᱚ ᱚᱱᱟ ᱟᱞᱮ ᱵᱟᱲᱜᱮ ᱠᱷᱚᱱ ᱤᱧ ᱫᱮᱠᱷᱟᱣ ᱟᱯᱮ ᱱᱟᱦᱟᱜ, ᱛᱚ ᱱᱮᱠᱥᱴ ᱵᱞᱚᱜ ᱨᱮ᱾ ᱛᱚ ᱟᱨ ᱛᱮᱦᱮᱧᱟᱜ ᱵᱞᱚᱜ ᱫᱚ ᱱᱚᱰᱮ ᱜᱮ, ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱵᱟᱭ ᱛᱟᱦᱚᱞᱮ᱾